ᱵᱟᱦᱟᱨᱤ ᱜᱟᱛᱮ ᱠᱚ ᱪᱮᱫ ᱞᱮᱠᱟ ᱢᱮᱱᱟᱜ ᱯᱮᱭᱟ? ᱦᱳᱭ, ᱴᱟᱜ ᱦᱤᱲᱤᱧ᱾ ᱛᱚᱵᱮ ᱱᱤᱛᱚᱜ ᱞᱤᱧ ᱩᱫᱩᱜ ᱟᱯᱮ ᱠᱟᱱᱟ, ᱟᱯᱮ ᱚᱱᱠᱟᱱ ᱡᱤᱱᱤᱥ ᱫᱚ ᱯᱟᱥᱮᱡ ᱟᱯᱮ ᱥᱮᱫ ᱵᱟᱹᱱᱩᱜᱼᱟ᱾ ᱱᱚᱜᱼᱚᱭ ᱧᱮᱞ ᱛᱟᱨᱟ ᱯᱮ ᱠᱤᱥᱟᱹᱨᱤ᱾ ᱛᱚ ᱠᱤᱥᱟᱹᱨᱤ ᱜᱚᱰᱟ ᱨᱮᱞᱤᱧ ᱛᱤᱸᱜᱩ ᱵᱟᱲᱟ ᱟᱠᱟᱱᱟ᱾ ᱱᱚᱜᱼᱚ ᱱᱚᱝᱠᱟ ᱠᱤᱥᱟᱹᱨᱤ ᱡᱚ ᱠᱟᱱᱟ, ᱱᱚᱜᱼᱚᱭ ᱠᱷᱤᱥᱟᱨᱤ ᱡᱚ ᱠᱟᱱᱟ ᱱᱚᱣᱟ ᱫᱚ᱾ ᱵᱩᱡᱷᱟᱹᱣ ᱠᱮᱜᱼᱟ ᱯᱮ ᱜᱟᱛᱮ ᱠᱚ? ᱟᱨ ᱥᱮ ᱵᱟᱯᱮ ᱵᱩᱡᱷᱟᱹᱣ ᱞᱮᱫ ᱠᱷᱟᱡ ᱟᱨ ᱫᱚ ᱞᱟᱹᱭ ᱟᱯᱮ ᱠᱟᱱᱟ, ᱱᱚᱣᱟ ᱫᱚ ᱠᱤᱥᱟᱹᱨᱤ ᱠᱟᱱᱟ, ᱠᱤᱥᱟᱹᱨᱤ᱾ ᱟᱪᱪᱷᱟ, ᱱᱩᱭ ᱡᱚᱢ ᱠᱟᱫ ᱛᱟᱹᱞᱤᱧ ᱜᱮ, ᱪᱮᱫ ᱞᱮᱠᱟ ᱵᱚᱞᱮ ᱥᱤᱵᱤᱞ ᱠᱟᱱᱟ᱾ ᱟᱨ ᱱᱤᱛᱚᱜ ᱫᱚ ᱟᱹᱞᱤᱧ ᱫᱚ ᱠᱚᱞᱮᱡᱽ ᱥᱮᱫ ᱞᱤᱧ ᱪᱟᱞᱟᱜ ᱠᱟᱱᱟ᱾ ᱢᱤᱫ ᱜᱷᱟᱹᱲᱤ ᱵᱚᱞᱮ ᱯᱷᱳᱱ ᱞᱮᱫᱟ ᱠᱚ ᱚᱲᱟᱜ ᱨᱮ, ᱟᱫᱚ ᱚᱱᱟ ᱛᱮᱞᱤᱧ ᱦᱮᱡ ᱞᱮᱱᱟ ᱵᱚᱞᱮ ᱚᱲᱟᱜ ᱥᱮᱫ᱾ ᱟᱨ ᱱᱤᱛᱚᱜ ᱠᱚᱞᱮᱡᱽ ᱞᱤᱧ ᱢᱚᱦᱰᱟᱣ ᱠᱟᱱᱟ᱾ ᱠᱤᱥᱟᱹᱨᱤ ᱫᱚ ᱟᱨ ᱜᱟᱛᱮ ᱠᱚ ᱵᱟᱹᱱᱩᱜ ᱠᱷᱟᱡ ᱟᱹᱞᱤᱧ ᱴᱷᱮᱱ ᱠᱚᱱᱴᱮᱠᱴ ᱱᱚᱢᱵᱚᱨ ᱦᱚᱸ ᱯᱮ ᱥᱮᱭᱟᱨ ᱫᱟᱲᱮᱭᱟᱜᱼᱟ, ᱟᱨ ᱚᱱᱟ ᱞᱤᱧ ᱠᱚᱱᱴᱮᱠᱴ ᱯᱮᱭᱟ ᱟᱨ ᱯᱮ ᱦᱮᱡ ᱠᱟᱛᱮ ᱠᱤᱥᱟᱹᱨᱤ ᱛᱤᱠᱤ, ᱠᱤᱥᱟᱹᱨᱤ ᱟᱛᱟᱨ, ᱵᱷᱩᱴ ᱟᱛᱟᱨ, ᱟᱨ ᱱᱟᱛᱮ ᱛᱟᱦᱮᱱᱟ ᱛᱟᱹᱲᱤ, ᱚᱱᱟ ᱠᱚᱞᱤᱧ ᱧᱩ ᱡᱚᱢ ᱦᱚᱪᱚ ᱯᱮᱭᱟ᱾ ᱜᱟᱯᱟ ᱢᱮᱭᱟᱝ ᱠᱷᱚᱱ ᱱᱟᱦᱟᱜ ᱞᱮ ᱟᱛᱟᱨ ᱞᱟᱹᱜᱤᱫ ᱱᱚᱣᱟ ᱠᱤᱥᱟᱹᱨᱤ᱾ ᱵᱤᱞᱤ ᱠᱟᱱᱟ, ᱟᱫᱚ ᱱᱚᱣᱟ ᱠᱚᱨᱮ ᱱᱟᱦᱟᱜ ᱞᱮ ᱛᱩᱫᱟ ᱟᱨ ᱞᱮ ᱟᱛᱟᱨᱟ, ᱵᱷᱩᱴ ᱠᱚᱞᱮ ᱛᱩᱫᱟ, ᱟᱛᱟᱨᱟᱞᱮ, ᱟᱨ ᱛᱟᱹᱲᱤ ᱞᱮ ᱟᱹᱜᱩᱭᱟ, ᱛᱟᱹᱲᱤ ᱞᱮ ᱪᱟᱠᱷᱱᱟᱭᱟ᱾ ᱛᱟᱹᱲᱤ ᱫᱚ ᱵᱟᱞᱮ ᱪᱟᱠᱷᱱᱟᱭᱟ, ᱪᱟᱠᱷᱱᱟ ᱫᱚ ᱠᱤᱥᱟᱹᱨᱤ ᱞᱮ ᱪᱟᱠᱷᱱᱟᱭᱟ ᱟᱛᱟᱨ ᱠᱟᱛᱮ᱾ ᱟᱨ ᱯᱟᱥᱮᱡ ᱜᱟᱛᱮ ᱠᱚ ᱟᱯᱮ ᱫᱚ ᱟᱛᱟᱨ ᱠᱟᱛᱮ ᱠᱤᱥᱟᱹᱨᱤ ᱠᱚᱫᱚ ᱵᱟᱯᱮ ᱡᱚᱢ ᱞᱟᱜᱟᱣ ᱟᱠᱟᱫ ᱛᱟᱵᱚᱱᱟ᱾ ᱚᱱᱟ ᱛᱮᱧ ᱢᱮᱱᱫᱟ, ᱠᱚᱱᱴᱮᱠᱴ ᱱᱚᱢᱵᱚᱨ ᱫᱚ ᱡᱟᱹᱨᱩᱲ ᱛᱮ ᱡᱟᱹᱨᱩᱲ ᱯᱮ ᱥᱮᱭᱟᱨ ᱛᱟᱵᱚᱱᱟ ᱟᱨ ᱯᱮ ᱮᱢᱚᱜᱼᱟ᱾ ᱪᱮᱫᱟᱜ ᱮᱱᱛᱮ ᱠᱤᱥᱟᱹᱨᱤ ᱟᱛᱟ ᱠᱚᱞᱮ ᱡᱚᱢ ᱦᱚᱪᱚ ᱯᱮᱭᱟ, ᱟᱛᱟᱨᱟᱜ ᱠᱚ᱾ ᱟᱨ ᱟᱭᱢᱟ ᱵᱷᱟᱹᱲᱩᱣᱟᱹ ᱫᱚ ᱦᱚᱲ ᱠᱚ ᱦᱟᱱᱟ ᱠᱚᱨᱮ ᱠᱚ ᱫᱟᱹᱲ ᱵᱟᱲᱟᱭᱮᱫᱟ᱾ ᱪᱮᱫ ᱠᱚ ᱪᱤᱠᱟᱹᱭᱮᱫᱟ? ᱮᱱᱟᱱ ᱠᱷᱚᱱ ᱪᱟᱵᱟ ᱠᱚ ᱱᱚᱣᱟ ᱠᱚᱨᱮ ᱜᱮ ᱠᱤᱥᱟᱹᱨᱤ ᱡᱚᱢ ᱞᱟᱹᱜᱤᱫ ᱠᱚ ᱫᱟᱹᱲ ᱵᱟᱲᱟᱭᱮᱫᱟ᱾ ᱟᱫᱚ ᱟᱹᱞᱤᱧ ᱫᱚ ᱞᱟᱹᱴᱩ ᱢᱟᱪᱷᱟ ᱢᱟᱹᱞᱤᱠ ᱠᱟᱱᱟᱞᱤᱧ ᱵᱚᱞᱮ᱾ ᱟᱨ ᱱᱩᱜᱼᱩ ᱱᱩᱭ ᱫᱚ ᱟᱹᱰᱤ ᱞᱮᱵᱲᱟ ᱠᱟᱱᱟᱭ᱾ ᱱᱩᱜᱼᱩ ᱱᱩᱭ ᱫᱚ ᱵᱚᱦᱚᱜ ᱟᱹᱰᱤ ᱤᱭᱟᱹ ᱦᱚᱲ ᱠᱟᱱᱟᱭ᱾ ᱟᱹᱰᱤ ᱞᱮᱵᱲᱟ ᱞᱮᱵᱲᱟ ᱜᱤᱫᱽᱨᱟᱹ ᱠᱟᱱᱟ ᱠᱚ ᱱᱩᱠᱩ ᱫᱚ᱾ ᱵᱟᱠᱚ ᱧᱮᱞ ᱥᱟᱦᱟᱣᱟ, ᱫᱮᱵ ᱨᱮ ᱠᱚ ᱛᱩᱫᱟ᱾ ᱟᱨ ᱜᱟᱹᱨᱩ, ᱰᱟᱝᱨᱟ ᱜᱟᱹᱨᱩ ᱞᱮᱠᱟ ᱠᱚ ᱡᱚᱢᱟ᱾ ᱵᱤᱰᱟᱹᱣ ᱠᱟᱛᱮ ᱢᱟ ᱛᱚᱵᱮ ᱡᱚᱛᱚ ᱠᱚᱜᱮ ᱡᱚᱦᱟᱨ ᱜᱮ᱾ ᱡᱚᱦᱟᱨ ᱜᱮ, ᱫᱷᱟᱲᱟ ᱥᱮᱫ ᱠᱷᱚᱱ ᱦᱚᱸ ᱡᱚᱦᱟᱨ, ᱡᱚᱛᱚ ᱥᱮᱫ ᱠᱷᱚᱱ ᱜᱮ ᱡᱚᱦᱟᱨ᱾